ᱥᱮᱸᱜᱮᱞ ᱞᱟᱜᱟᱣᱱᱟ ᱟᱨ ᱚᱱᱟ ᱟᱛᱳ ᱨᱮ ᱛᱤᱱᱟᱹᱜ ᱚᱲᱟᱜ ᱛᱟᱦᱮᱸ ᱠᱟᱱᱟ ᱵᱟᱝ, ᱥᱟᱱᱟᱢ ᱞᱚ ᱛᱚᱨᱚᱡ ᱪᱟᱵᱟᱭᱮᱱᱟ᱾ ᱥᱮᱛᱟᱜ ᱠᱷᱚᱱ ᱟᱹᱭᱩᱵ ᱫᱷᱟᱹᱵᱤᱡ ᱛᱮ ᱟᱢ ᱢᱤᱫ ᱫᱚᱢ ᱜᱟᱱ ᱦᱚᱸᱢ ᱞᱟᱸᱫᱟᱭᱮᱫᱟ ᱥᱮ ᱵᱟᱢ ᱞᱟᱸᱫᱟᱭᱮᱫᱟ? ᱵᱚᱭᱦᱟ, ᱡᱩᱫᱤᱢ ᱞᱟᱸᱫᱟᱭᱮᱫᱟ ᱵᱟᱝ, ᱛᱚᱵᱮ ᱠᱷᱟᱱ ᱯᱷᱟᱴᱟᱯᱷᱟᱴ ᱠᱚᱢᱮᱱᱴ ᱵᱚᱠᱥ ᱨᱮ ᱭᱮᱥ ᱚᱞ ᱜᱚᱫ ᱠᱟᱜ ᱢᱮ᱾ ᱟᱢᱟᱜ ᱢᱮᱫᱦᱟ ᱨᱮ ᱠᱟᱨᱳᱲ ᱴᱟᱠᱟ ᱨᱮᱭᱟᱜ ᱢᱩᱥᱠᱟᱱ ᱦᱩᱭᱩᱜ ᱫᱚᱨᱠᱟᱨ᱾ ᱫᱷᱟᱹᱨᱛᱤ ᱪᱮᱛᱟᱱ ᱠᱷᱚᱱᱮᱢ ᱫᱷᱟᱹᱨᱛᱤ ᱞᱟᱛᱟᱨ ᱞᱮᱱᱠᱷᱟᱱ ᱵᱚᱭᱦᱟ, ᱚᱠᱚᱭ ᱦᱚᱸ ᱵᱟᱠᱚ ᱢᱮᱛᱟᱢᱟ ᱢᱟ ᱨᱚᱲ ᱢᱮ, ᱚᱠᱚᱭ ᱦᱚᱸ ᱵᱟᱠᱚ ᱢᱮᱛᱟᱢᱟ ᱢᱟ ᱞᱟᱸᱫᱟᱭ ᱢᱮ᱾ ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲᱮᱢ ᱧᱟᱢ ᱠᱚᱣᱟ, ᱡᱟᱦᱟᱸ ᱫᱚ ᱜᱷᱟᱨᱚᱸᱡᱽ ᱨᱮ ᱥᱟᱱᱟᱢᱟᱜ ᱢᱮᱱᱟᱜ ᱛᱟᱠᱚᱣᱟ, ᱫᱷᱚᱱ ᱫᱩᱞᱟᱹᱲ, ᱴᱟᱠᱟ ᱯᱚᱭᱥᱟ, ᱜᱟᱹᱰᱤ ᱜᱷᱚᱲᱟ, ᱥᱟᱱᱟᱢᱟᱜ ᱢᱮᱱᱟᱜ ᱛᱟᱠᱚᱣᱟ, ᱢᱮᱱᱠᱷᱟᱱ ᱵᱚᱭᱦᱟ, ᱮᱱ ᱨᱮᱦᱚᱸ ᱠᱷᱩᱥᱤ ᱟᱨ ᱨᱟᱹᱥᱠᱟᱹ ᱫᱚ ᱵᱟᱠᱚ ᱛᱟᱦᱮᱸ ᱫᱟᱲᱮᱭᱟᱜ ᱠᱟᱱᱟ᱾ ᱵᱚᱭᱦᱟ, ᱡᱩᱫᱤ ᱱᱚᱣᱟ ᱥᱚᱝᱥᱟᱨ ᱨᱮ ᱟᱢ ᱦᱚᱸ ᱠᱷᱩᱥᱤ ᱟᱨ ᱨᱟᱹᱥᱠᱟᱹ ᱵᱟᱢ ᱛᱟᱦᱮᱸ ᱫᱟᱲᱮᱭᱟᱜ ᱠᱟᱱᱟ ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱱᱩᱭ ᱢᱟᱹᱡᱷᱤ ᱦᱟᱲᱟᱢ ᱚᱯᱷᱤᱥᱤᱭᱟᱞ ᱟᱢ ᱜᱮᱨᱮᱱᱴᱤ ᱮᱢᱟᱢ ᱠᱟᱱᱟ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱮᱢ ᱯᱮᱨᱮᱡᱚᱜᱼᱟ᱾ ᱴᱷᱤᱠ ᱜᱮᱭᱟ, ᱢᱟ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱥᱚᱝᱥᱟᱨ ᱨᱮ ᱚᱫᱷᱤᱠᱛᱟᱨ ᱢᱟᱱᱣᱟ ᱠᱷᱩᱥᱤ ᱟᱨ ᱨᱟᱹᱥᱠᱟᱹ ᱪᱮᱫᱟᱜ ᱵᱟᱠᱚ ᱛᱟᱦᱮᱸ ᱫᱟᱲᱮᱭᱟᱜ ᱠᱟᱱᱟ? ᱪᱮᱫᱟᱜ ᱥᱮ ᱮᱱᱛᱮ ᱯᱷᱟᱞᱛᱩ ᱴᱮᱱᱥᱚᱱ ᱵᱚᱱ ᱦᱟᱛᱟᱣ ᱮᱫᱟ, ᱦᱮᱸ ᱥᱮ ᱵᱟᱝ? ᱵᱚᱭᱦᱟ, ᱱᱚᱣᱟ ᱥᱚᱝᱥᱟᱨ ᱨᱮ ᱯᱷᱟᱞᱛᱩ ᱴᱮᱱᱥᱚᱱᱮᱢ ᱦᱟᱛᱟᱣᱟ ᱵᱚᱭᱦᱟ, ᱛᱚᱵᱮ ᱠᱷᱟᱱ ᱛᱤᱥ ᱦᱚᱸ ᱱᱚᱣᱟ ᱥᱚᱝᱥᱟᱨ ᱨᱮ ᱢᱟᱱᱣᱟ ᱡᱚᱱᱚᱢ ᱧᱟᱢ ᱠᱟᱛᱮ ᱠᱷᱩᱥᱤ ᱟᱨ ᱨᱟᱹᱥᱠᱟᱹ ᱫᱚ ᱵᱟᱢ ᱛᱟᱦᱮᱸ ᱫᱟᱲᱮᱭᱟᱜᱼᱟ᱾ ᱴᱷᱤᱠ ᱜᱮᱭᱟ ᱵᱚᱭᱦᱟ, ᱱᱚᱛᱮ ᱱᱚᱣᱟ ᱥᱚᱝᱥᱟᱨ ᱨᱮ ᱯᱷᱟᱞᱛᱩ ᱴᱮᱱᱥᱚᱱ ᱟᱞᱚᱢ ᱦᱟᱛᱟᱣᱟ᱾ ᱵᱚᱭᱦᱟ, ᱱᱚᱣᱟ ᱥᱚᱝᱥᱟᱨ ᱨᱮ ᱟᱢ ᱥᱟᱞᱟᱜ ᱡᱟᱦᱟᱱᱟᱜ ᱜᱮ ᱦᱩᱭᱩᱜ ᱠᱟᱱᱟ, ᱢᱚᱡᱟᱜ ᱜᱮ ᱦᱩᱭᱩᱜ ᱠᱟᱱᱟ, ᱟᱨ ᱡᱟᱦᱟᱱᱟᱜ ᱜᱮ ᱦᱩᱭᱱᱟ ᱵᱟᱝ, ᱚᱱᱟ ᱦᱚᱸ ᱢᱚᱡᱽ ᱞᱟᱹᱜᱤᱫ ᱜᱮ ᱦᱩᱭᱱᱟ, ᱟᱨ ᱡᱟᱦᱟᱱᱟᱜ ᱜᱮ ᱦᱩᱭᱩᱜ ᱞᱟᱹᱜᱤᱫ ᱵᱚᱭᱦᱟ, ᱚᱱᱟ ᱦᱚᱸ ᱢᱚᱡᱽ ᱞᱟᱹᱜᱤᱫ ᱜᱮ ᱦᱩᱭᱩᱜ ᱞᱟᱹᱜᱤᱫ᱾ ᱴᱷᱤᱠ ᱜᱮᱭᱟ ᱵᱚᱭᱦᱟ, ᱱᱚᱛᱮ ᱱᱚᱣᱟ ᱥᱚᱝᱥᱟᱨ ᱨᱮ ᱡᱟᱹᱥᱛᱤ ᱴᱮᱱᱥᱚᱱ ᱨᱮᱫᱚ ᱟᱞᱚᱢ ᱛᱟᱦᱮᱱᱟ᱾ ᱛᱤᱦᱤᱧᱟᱜ ᱫᱤᱱ ᱨᱮ ᱛᱟᱦᱮᱱ ᱢᱮ, ᱛᱤᱦᱤᱧᱟᱜ ᱫᱤᱱ ᱪᱤᱠᱟᱛᱮ ᱢᱚᱡᱽ ᱛᱮ ᱯᱟᱨᱚᱢᱚᱜ ᱛᱟᱢᱟ, ᱚᱱᱟ ᱦᱩᱫᱤᱥ ᱢᱮ, ᱚᱱᱟ ᱜᱩᱱᱟᱹᱱᱚᱜ ᱢᱮ᱾ ᱴᱷᱤᱠ ᱜᱮᱭᱟ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱡᱟᱦᱟᱱ ᱢᱩᱥᱠᱤᱞ ᱠᱟᱹᱢᱤ ᱫᱚ ᱵᱟᱝ ᱠᱟᱱᱟ᱾ ᱵᱚᱭᱦᱟ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱢᱤᱫᱴᱮᱡ ᱦᱮᱵᱤᱴ ᱠᱟᱱᱟ᱾ ᱴᱷᱤᱠ ᱜᱮᱭᱟ, H for happiness, H for habit. ᱟᱨ ᱱᱚᱣᱟ ᱦᱮᱵᱤᱴ ᱡᱩᱫᱤᱢ ᱪᱮᱫ ᱠᱮᱫᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱛᱤᱥ ᱦᱚᱸ ᱴᱮᱱᱥᱚᱱ ᱨᱮᱫᱚ ᱵᱟᱢ ᱛᱟᱦᱮᱱᱟ᱾ ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲ ᱢᱮᱱᱟᱜ ᱵᱚᱱᱟ, ᱡᱟᱦᱟᱸ ᱫᱚ ᱠᱷᱩᱥᱤ ᱟᱨ ᱨᱟᱹᱥᱠᱟᱹ ᱜᱮ ᱵᱟᱵᱚᱱ ᱛᱟᱦᱮᱸ ᱫᱟᱲᱮᱭᱟᱜ ᱠᱟᱱᱟ᱾ ᱪᱮᱫᱟᱜ ᱥᱮ ᱮᱱᱛᱮ ᱯᱷᱟᱞᱛᱩ ᱴᱮᱱᱥᱚᱱ ᱵᱚᱱ ᱦᱟᱛᱟᱣ ᱮᱫᱟ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱡᱟᱦᱟᱸ ᱟᱢ ᱫᱟᱨᱟᱭ ᱛᱮ ᱦᱩᱭᱩᱜᱼᱟ, ᱡᱟᱦᱟᱸ ᱟᱢᱟᱜ ᱛᱤ ᱨᱮ ᱢᱮᱱᱟᱜᱼᱟ, ᱚᱱᱟ ᱵᱟᱨᱮ ᱛᱮᱜᱮ ᱦᱩᱫᱤᱥ ᱢᱮ, ᱚᱱᱟ ᱜᱮ ᱜᱩᱱᱟᱹᱱᱚᱜ ᱢᱮ᱾ ᱯᱷᱟᱞᱛᱩ ᱴᱮᱱᱥᱚᱱ ᱨᱮᱫᱚ ᱟᱞᱚᱢ ᱛᱟᱦᱮᱱᱟ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱢᱟᱱᱣᱟ ᱡᱚᱱᱚᱢ ᱞᱮᱠᱟ ᱥᱚᱨᱵᱚᱥᱨᱮᱥᱴ ᱫᱚ ᱪᱤᱞᱤ ᱡᱚᱱᱚᱢ ᱦᱚᱸ ᱵᱟᱹᱱᱩᱜᱼᱟ᱾ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱡᱤᱣᱤᱣᱟᱱ ᱡᱤᱱᱤᱥ ᱢᱮᱱᱟᱜ ᱠᱚᱣᱟ ᱵᱟᱝ, ᱩᱱᱠᱩ ᱥᱟᱱᱟᱢ ᱡᱤᱣᱤᱣᱟᱱ ᱡᱤᱱᱤᱥ ᱠᱷᱚᱱ ᱵᱚᱭᱦᱟ ᱢᱟᱱᱣᱟ ᱡᱚᱱᱚᱢ ᱫᱚ ᱟᱹᱰᱤ ᱥᱚᱨᱮᱥ ᱜᱮᱭᱟ᱾ ᱟᱨ ᱢᱟᱱᱣᱟ ᱡᱚᱱᱚᱢ ᱧᱟᱢ ᱠᱟᱛᱮ ᱵᱚᱭᱦᱟ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱡᱩᱫᱤ ᱵᱟᱢ ᱛᱟᱦᱮᱱᱟ ᱵᱚᱭᱦᱟ, ᱛᱚᱵᱮ ᱠᱷᱟᱱ ᱛᱤᱥᱮᱢ ᱛᱟᱦᱮᱱᱟ? ᱵᱚᱭᱦᱟ, ᱵᱟᱠᱚ ᱢᱮᱱ ᱠᱟᱜᱼᱟ, ᱫᱷᱟᱹᱨᱛᱤ ᱪᱮᱛᱟᱱ ᱠᱷᱚᱱᱮᱢ ᱫᱷᱟᱹᱨᱛᱤ ᱞᱟᱛᱟᱨ ᱞᱮᱱᱠᱷᱟᱱ ᱵᱚᱭᱦᱟ ᱚᱠᱚᱭ ᱦᱚᱸ ᱵᱟᱠᱚ ᱢᱮᱛᱟᱢᱟ ᱢᱟ ᱨᱚᱲ ᱢᱮ, ᱚᱠᱚᱭ ᱦᱚᱸ ᱵᱟᱠᱚ ᱢᱮᱛᱟᱢᱟ ᱢᱟ ᱞᱟᱸᱫᱟᱭ ᱢᱮ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱢᱟᱱᱣᱟ ᱡᱚᱱᱚᱢ ᱞᱮᱠᱟ ᱥᱚᱨᱵᱚᱥᱨᱮᱥᱴ ᱫᱚ, ᱢᱟᱱᱣᱟ ᱡᱚᱱᱚᱢ ᱞᱮᱠᱟ ᱥᱚᱨᱮᱥ ᱫᱚ ᱪᱤᱞᱤ ᱡᱚᱱᱚᱢ ᱦᱚᱸ ᱵᱟᱹᱱᱩᱜᱼᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱛᱤᱥ ᱦᱚᱸ ᱴᱮᱱᱥᱚᱱ ᱨᱮᱫᱚ ᱟᱞᱚᱢ ᱛᱟᱦᱮᱱᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱞᱮᱠᱟᱱ ᱜᱷᱟᱨᱚᱸᱡᱽ ᱨᱮᱜᱮᱢ ᱡᱚᱱᱚᱢ ᱠᱟᱱ, ᱪᱟᱦᱮ ᱨᱮᱸᱜᱮᱡ ᱚᱲᱟᱜ ᱨᱮ, ᱪᱟᱦᱮ ᱠᱤᱥᱟᱹᱬ ᱚᱲᱟᱜ ᱨᱮ, ᱡᱟᱦᱟᱸ ᱞᱮᱠᱟᱱ ᱜᱷᱟᱨᱚᱸᱡᱽ ᱨᱮᱜᱮᱢ ᱡᱚᱱᱚᱢ ᱠᱟᱱ, ᱢᱮᱱᱠᱷᱟᱱ ᱵᱚᱭᱦᱟ ᱠᱷᱩᱥᱤ ᱟᱨ ᱨᱟᱹᱥᱠᱟᱹ ᱛᱟᱦᱮᱱ ᱢᱮ᱾ ᱡᱟᱜᱮ ᱟᱲᱟᱜ ᱥᱟᱠᱟᱢ ᱫᱟᱜ ᱢᱟᱹᱲᱤ ᱡᱚᱢ ᱠᱟᱛᱮ ᱮᱠᱟᱞ ᱨᱟᱹᱥᱠᱟᱹ ᱨᱮ ᱛᱟᱦᱮᱱ ᱢᱮ, ᱛᱤᱥ ᱦᱚᱸ ᱴᱮᱱᱥᱚᱱ ᱨᱮᱫᱚ ᱟᱞᱚᱢ ᱛᱟᱦᱮᱱᱟ᱾ ᱵᱚᱭᱦᱟ, ᱤᱧ ᱠᱩᱞᱤᱭᱮᱫ ᱢᱮᱭᱟ, ᱥᱮᱛᱟᱜ ᱠᱷᱚᱱ ᱟᱹᱭᱩᱵ ᱫᱷᱟᱹᱵᱤᱡ ᱛᱮ, ᱴᱷᱤᱠ ᱜᱮᱭᱟ, ᱥᱮᱛᱟᱜ ᱠᱷᱚᱱ ᱟᱹᱭᱩᱵ ᱫᱷᱟᱹᱵᱤᱡ ᱛᱮ ᱟᱢ ᱢᱤᱫ ᱫᱚᱢ ᱜᱟᱱ ᱦᱚᱸᱢ ᱞᱟᱸᱫᱟᱭᱮᱫᱟ ᱥᱮ ᱵᱟᱢ ᱞᱟᱸᱫᱟᱭᱮᱫᱟ? ᱵᱚᱭᱦᱟ, ᱡᱩᱫᱤᱢ ᱞᱟᱸᱫᱟᱭᱮᱫᱟ ᱵᱟᱝ, ᱛᱚᱵᱮ ᱠᱷᱟᱱ ᱯᱷᱟᱴᱟᱯᱷᱟᱴ ᱠᱚᱢᱮᱱᱴ ᱵᱚᱠᱥ ᱨᱮ ᱭᱮᱥ ᱚᱞ ᱜᱚᱫ ᱠᱟᱜ ᱢᱮ᱾ ᱪᱮᱫᱟᱜ ᱥᱮ ᱛᱮ ᱵᱚᱭᱦᱟ, ᱱᱚᱣᱟ ᱥᱚᱝᱥᱟᱨ ᱨᱮ ᱟᱢ ᱟᱭᱢᱟ ᱱᱚᱝᱠᱟᱱ ᱦᱚᱲᱮᱢ ᱧᱟᱢ ᱠᱚᱣᱟ, ᱡᱟᱦᱟᱸ ᱫᱚ ᱥᱮᱛᱟᱜ ᱠᱷᱚᱱ ᱟᱹᱭᱩᱵ ᱫᱷᱟᱹᱵᱤᱡ ᱛᱮ ᱢᱤᱫ ᱫᱚᱢ ᱜᱟᱱ ᱦᱚᱸ ᱵᱟᱠᱚ ᱞᱟᱸᱫᱟᱭᱮᱫᱟ, ᱢᱤᱫ ᱫᱚᱢ ᱜᱟᱱ ᱦᱚᱸ᱾ ᱡᱚᱵᱠᱤ ᱠᱷᱩᱥᱤ ᱟᱨ ᱨᱟᱹᱥᱠᱟᱹ ᱠᱚ ᱢᱚᱦᱥᱩᱥᱮᱫ ᱠᱟᱱ ᱜᱮᱭᱟ, ᱢᱮᱱᱠᱷᱟᱱ ᱵᱚᱭᱦᱟ ᱢᱚᱪᱟ ᱠᱷᱚᱱ ᱞᱟᱸᱫᱟ ᱫᱚ ᱵᱟᱝ ᱩᱰᱩᱠᱚᱜ ᱛᱟᱠᱚᱣᱟ᱾ ᱵᱚᱭᱦᱟ, ᱢᱟᱱᱣᱟ ᱡᱚᱱᱚᱢ ᱧᱟᱢ ᱠᱟᱛᱮ ᱵᱟᱢ ᱞᱟᱸᱫᱟᱭᱟ, ᱛᱚᱵᱮ ᱠᱷᱟᱱ ᱛᱤᱥᱮᱢ ᱞᱟᱸᱫᱟᱭᱟ? ᱵᱚᱭᱦᱟ, ᱱᱚᱣᱟ ᱥᱚᱝᱥᱟᱨ ᱨᱮ ᱡᱟᱦᱟᱱᱟᱜ ᱡᱤᱱᱤᱥ ᱜᱮ ᱯᱟᱨᱢᱟᱱᱮᱱᱴ ᱫᱚ ᱵᱟᱝ ᱛᱟᱦᱮᱱᱟ, ᱡᱟᱦᱟᱱᱟᱜ ᱡᱤᱱᱤᱥ ᱠᱟᱱ ᱜᱮ᱾ ᱵᱚᱭᱦᱟ, ᱛᱚᱵᱮ ᱠᱷᱟᱱ ᱪᱮᱫ ᱨᱮᱭᱟᱜ ᱪᱤᱱᱛᱟᱹ, ᱪᱮᱫ ᱨᱮᱭᱟᱜ ᱴᱮᱱᱥᱚᱱ? ᱵᱚᱭᱦᱟ, ᱱᱚᱣᱟ ᱥᱚᱝᱥᱟᱨ ᱨᱮ ᱡᱟᱦᱟᱸ ᱛᱤᱨᱮ ᱡᱟᱦᱟᱸᱭ ᱥᱟᱞᱟᱜ ᱮᱢ ᱜᱟᱞᱢᱟᱨᱟᱜᱼᱟ, ᱟᱨ ᱜᱟᱞᱢᱟᱨᱟᱣ ᱜᱟᱞᱢᱟᱨᱟᱣ ᱛᱩᱞᱩᱡ ᱟᱵᱮᱱ ᱛᱟᱞᱟᱨᱮ ᱱᱚᱝᱠᱟᱱ ᱥᱚᱵᱫ ᱵᱮᱱ ᱨᱚᱲ ᱠᱮᱫᱟ ᱡᱮ ᱟᱢ ᱞᱟᱸᱫᱟ ᱜᱮ ᱥᱟᱱᱟ ᱠᱮᱫ ᱢᱮᱭᱟ, ᱵᱚᱭᱦᱟ, ᱛᱚᱵᱮ ᱠᱷᱟᱱ ᱠᱷᱩᱞ ᱠᱮ ᱞᱟᱸᱫᱟᱭ ᱢᱮ, ᱴᱷᱤᱠ ᱜᱮᱭᱟ? ᱢᱮᱱᱠᱷᱟᱱ ᱵᱚᱭᱦᱟ, ᱟᱭᱢᱟ ᱱᱚᱝᱠᱟᱱ ᱦᱚᱲ ᱢᱮᱱᱟᱜ ᱵᱚᱱᱟ ᱡᱟᱦᱟᱸ ᱫᱚ ᱢᱚᱡᱽ ᱛᱮᱦᱚᱸ ᱵᱟᱵᱚᱱ ᱞᱟᱸᱫᱟ ᱫᱟᱲᱮᱭᱟᱜᱼᱟ, ᱦᱮᱸ ᱥᱮ ᱵᱟᱝ? ᱵᱚᱭᱦᱟ, ᱢᱤᱫᱴᱮᱡ ᱨᱤᱭᱮᱞ ᱥᱴᱳᱨᱤᱧ ᱞᱟᱹᱭᱟᱢ ᱠᱟᱱᱟ, ᱟᱨ ᱱᱚᱣᱟ ᱡᱩᱫᱤ ᱟᱢ ᱫᱷᱮᱭᱟᱱ ᱛᱮᱢ ᱟᱸᱡᱚᱢ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜ ᱛᱤᱧᱟᱹ ᱡᱮ ᱟᱢᱮᱢ ᱵᱩᱡᱟ ᱡᱮ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹᱧ ᱛᱟᱦᱮᱸ ᱞᱮᱱᱠᱷᱟᱱ ᱪᱮᱫ ᱦᱩᱭᱩᱜᱼᱟ ᱟᱨ ᱴᱮᱱᱥᱚᱱ ᱨᱤᱧ ᱛᱟᱦᱮᱸ ᱞᱮᱱᱠᱷᱟᱱ ᱪᱮᱫ ᱦᱩᱭᱩᱜᱼᱟ᱾ ᱴᱷᱤᱠ ᱜᱮᱭᱟ ᱵᱚᱭᱦᱟ, ᱚᱱᱠᱟ ᱜᱮ ᱢᱤᱫ ᱫᱤᱱ ᱢᱤᱫ ᱥᱮᱫ ᱤᱧ ᱪᱟᱞᱟᱜ ᱠᱟᱱ ᱛᱟᱦᱮᱱᱟ᱾ ᱴᱷᱤᱠ ᱜᱮᱭᱟ ᱵᱚᱭᱦᱟ, ᱛᱚᱵᱮ ᱠᱷᱟᱱ ᱦᱚᱨ ᱥᱮᱫ ᱨᱮ ᱢᱤᱫᱴᱮᱡ ᱯᱮᱲᱟ ᱦᱚᱲᱤᱧ ᱧᱟᱢ ᱠᱮᱫᱮᱭᱟ᱾ ᱟᱫᱚ ᱵᱚᱭᱦᱟ, ᱰᱚᱵᱚᱜ ᱡᱚᱦᱟᱨ ᱦᱩᱭ ᱵᱟᱲᱟ ᱠᱟᱛᱮ, ᱵᱩᱜᱤ ᱡᱩᱫᱟᱹ ᱠᱩᱞᱤ ᱵᱟᱲᱟ ᱠᱟᱛᱮ, ᱩᱱᱤ ᱦᱚᱲᱮ ᱢᱤᱛᱟᱹᱧ ᱠᱟᱱᱟ, "ᱤᱧ ᱫᱚ ᱫᱤᱱᱟᱹᱢ ᱦᱤᱞᱳᱜ ᱟᱹᱰᱤ ᱴᱮᱱᱥᱚᱱ ᱨᱤᱧ ᱛᱟᱦᱮᱱ ᱠᱟᱱᱟ᱾" ᱟᱫᱚᱧ ᱢᱮᱛᱟᱭ ᱠᱟᱱᱟ, "ᱪᱮᱫ ᱨᱮᱭᱟᱜ ᱴᱮᱱᱥᱚᱱ ᱵᱚᱭᱦᱟ?" ᱛᱚᱵᱮ ᱠᱷᱟᱱ ᱟᱭᱢᱟᱭ ᱞᱟᱹᱭ ᱟᱹᱫᱤᱧᱟ, ᱚᱲᱟᱜ ᱫᱩᱣᱟᱹᱨ ᱨᱮᱭᱟᱜ ᱴᱮᱱᱥᱚᱱ, ᱯᱚᱭᱥᱟ ᱴᱟᱠᱟ ᱨᱮᱭᱟᱜ ᱴᱮᱱᱥᱚᱱ, ᱜᱤᱫᱟᱹᱨ ᱯᱤᱫᱟᱹᱨ ᱪᱤᱠᱟᱹᱧ ᱟᱹᱥᱩᱞ ᱠᱚᱣᱟ ᱚᱱᱟ ᱨᱮᱭᱟᱜ ᱴᱮᱱᱥᱚᱱ, ᱢᱟᱱᱮ ᱦᱟᱡᱟᱨ ᱜᱚᱴᱮᱡ ᱴᱮᱱᱥᱚᱱᱮ ᱞᱟᱹᱭ ᱡᱟᱨᱣᱟ ᱟᱹᱫᱤᱧᱟ᱾ ᱟᱫᱚᱧ ᱢᱮᱛᱟᱭ ᱠᱟᱱᱟ, "ᱪᱮᱫ ᱟᱢ ᱫᱚ ᱫᱤᱱᱟᱹᱢ ᱦᱤᱞᱳᱜ ᱱᱚᱝᱠᱟ ᱴᱮᱱᱥᱚᱱ ᱨᱮᱜᱮᱢ ᱛᱟᱦᱮᱱ ᱠᱟᱱᱟ?" ᱟᱫᱚᱭ ᱢᱮᱱᱫᱟ, "ᱦᱮᱸ, ᱤᱧ ᱫᱚ ᱫᱤᱱᱟᱹᱢ ᱦᱤᱞᱳᱜ ᱱᱚᱝᱠᱟ ᱴᱮᱱᱥᱚᱱ ᱨᱮᱜᱮᱧ ᱛᱟᱦᱮᱱ ᱠᱟᱱᱟ᱾" ᱟᱫᱚᱧ ᱢᱮᱛᱟᱭ ᱠᱟᱱᱟ, "ᱡᱩᱫᱤ ᱫᱤᱱᱟᱹᱢ ᱦᱤᱞᱳᱜ ᱱᱚᱝᱠᱟ ᱜᱮ ᱴᱮᱱᱥᱚᱱᱮᱢ ᱦᱟᱛᱟᱣᱟ, ᱛᱚᱵᱮ ᱠᱷᱟᱱ ᱟᱢ ᱫᱚ ᱞᱟᱦᱟ ᱥᱮᱫ ᱮᱢ ᱪᱟᱞᱟᱜᱼᱟ ᱥᱮ ᱛᱟᱭᱚᱢ ᱥᱮᱫ ᱮᱢ ᱪᱟᱞᱟᱜᱼᱟ?" ᱟᱫᱚᱭ ᱢᱮᱱᱫᱟ, "ᱴᱷᱤᱠ ᱜᱮᱢ ᱢᱮᱱᱫᱟ, ᱱᱚᱝᱠᱟ ᱜᱮ ᱡᱩᱫᱤ ᱴᱮᱱᱥᱚᱱᱤᱧ ᱦᱟᱛᱟᱣᱟ, ᱛᱚᱵᱮ ᱠᱷᱟᱱ ᱞᱟᱦᱟ ᱥᱮᱫ ᱫᱚ ᱵᱟᱹᱧ ᱪᱟᱞᱟᱣ ᱫᱟᱲᱮᱭᱟᱜᱼᱟ᱾" ᱟᱫᱚᱧ ᱢᱮᱛᱟᱭ ᱠᱟᱱᱟ, "ᱧᱮᱞ ᱢᱮ, ᱱᱚᱣᱟ ᱥᱚᱝᱥᱟᱨ ᱨᱮ ᱥᱟᱱᱟᱢ ᱦᱚᱲ ᱜᱮᱵᱚᱱ ᱵᱟᱲᱟᱭ ᱜᱮᱭᱟ, ᱢᱤᱫ ᱫᱤᱱ ᱵᱟᱝ ᱢᱤᱫ ᱫᱤᱱ ᱦᱤᱞᱳᱜ ᱱᱚᱣᱟ ᱥᱚᱝᱥᱟᱨ ᱫᱚ ᱵᱟᱹᱜᱤ ᱦᱚᱴᱚᱣᱟᱜ ᱦᱩᱭᱩᱜᱼᱟ, ᱦᱮᱸ ᱥᱮ ᱵᱟᱝ?" ᱟᱫᱚᱭ ᱢᱮᱱᱫᱟ, "ᱦᱮᱸ᱾" ᱟᱫᱚᱧ ᱢᱮᱛᱟᱭ ᱠᱟᱱᱟ, "ᱛᱚᱵᱮ ᱠᱷᱟᱱ ᱱᱚᱣᱟ ᱥᱚᱝᱥᱟᱨ ᱨᱮ ᱪᱮᱫ ᱨᱮᱭᱟᱜ ᱴᱮᱱᱥᱚᱱ? ᱵᱤᱱᱫᱟᱥ ᱛᱟᱦᱮᱱ ᱢᱮ᱾ ᱪᱮᱫᱟᱜ ᱥᱮ ᱛᱮ ᱱᱚᱣᱟ ᱥᱚᱝᱥᱟᱨ ᱨᱮ ᱟᱢ ᱥᱟᱞᱟᱜ ᱡᱟᱦᱟᱱᱟᱜ ᱜᱮ ᱦᱩᱭᱩᱜ ᱠᱟᱱᱟ ᱵᱟᱝ, ᱢᱚᱡᱟᱜ ᱜᱮ ᱦᱩᱭᱩᱜ ᱠᱟᱱᱟ᱾ ᱟᱨ ᱡᱟᱦᱟᱱᱟᱜ ᱜᱮ ᱦᱩᱭᱱᱟ, ᱚᱱᱟ ᱦᱚᱸ ᱢᱚᱡᱽ ᱞᱟᱹᱜᱤᱫ ᱜᱮ ᱦᱩᱭᱱᱟ᱾ ᱟᱨ ᱡᱟᱦᱟᱱᱟᱜ ᱜᱮ ᱦᱩᱭᱩᱜ ᱞᱟᱹᱜᱤᱫ, ᱚᱱᱟ ᱦᱚᱸ ᱢᱚᱡᱽ ᱞᱟᱹᱜᱤᱫ ᱜᱮ ᱦᱩᱭᱩᱜ ᱞᱟᱹᱜᱤᱫ᱾ ᱴᱷᱤᱠ ᱜᱮᱭᱟ, ᱟᱢ ᱫᱚ ᱱᱤᱱᱟᱹᱜ ᱫᱷᱮᱭᱟᱱ ᱨᱮ ᱛᱟᱦᱮᱱ ᱢᱮ, ᱡᱟᱦᱟᱸᱴᱟᱜ ᱟᱢ ᱫᱟᱨᱟᱭ ᱛᱮ ᱦᱩᱭ ᱫᱟᱲᱮᱭᱟᱜᱼᱟ, ᱚᱱᱟ ᱜᱮ ᱦᱩᱫᱤᱥ ᱢᱮ, ᱚᱱᱟ ᱜᱮ ᱜᱩᱱᱟᱹᱱᱚᱜ ᱢᱮ᱾ ᱟᱨ ᱱᱚᱣᱟ ᱥᱚᱝᱥᱟᱨ ᱨᱮ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ᱾ ᱢᱮᱱ ᱠᱟᱜ ᱠᱚ, ᱱᱚᱣᱟ ᱥᱚᱝᱥᱟᱨ ᱨᱮ ᱡᱟᱦᱟᱸᱭ ᱦᱚᱲ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱢᱮᱱᱟᱭᱟ, ᱵᱚᱭᱦᱟ, ᱛᱚᱵᱮ ᱠᱷᱟᱱ ᱩᱱᱤ ᱫᱚᱭ ᱠᱚᱲᱟ ᱜᱮᱭᱟ, ᱪᱟᱦᱮ ᱩᱱᱤᱭᱟᱜ ᱩᱢᱮᱨ 80 ᱦᱩᱭᱩᱜ ᱠᱟᱱ ᱥᱮ 20 ᱦᱩᱭᱩᱜ ᱠᱟᱱ᱾ ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱫᱤᱱᱟᱹᱢ ᱦᱤᱞᱳᱜ ᱪᱮᱫ ᱜᱮ ᱵᱟᱭ ᱪᱮᱫ ᱫᱟ, ᱵᱚᱭᱦᱟ, ᱛᱚᱵᱮ ᱠᱷᱟᱱ ᱩᱱᱤ ᱫᱚᱭ ᱦᱟᱲᱟᱢ ᱜᱮᱭᱟ, ᱪᱟᱦᱮ ᱩᱱᱤᱭᱟᱜ ᱩᱢᱮᱨ 20 ᱦᱩᱭᱩᱜ ᱠᱟᱱ ᱥᱮ 80 ᱦᱩᱭᱩᱜ ᱠᱟᱱ᱾ ᱚᱱᱟᱛᱮ ᱱᱚᱣᱟ ᱥᱚᱝᱥᱟᱨ ᱨᱮ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ᱾ ᱟᱫᱚ ᱵᱚᱭᱦᱟ, ᱱᱚᱝᱠᱟᱧ ᱞᱟᱹᱭ ᱵᱟᱲᱟ ᱟᱫᱮ ᱠᱷᱟᱡ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ᱾ ᱟᱨ ᱚᱸᱰᱮ ᱠᱷᱚᱱ ᱠᱷᱩᱥᱤ ᱟᱨ ᱨᱟᱹᱥᱠᱟᱹ ᱥᱟᱞᱟᱜ ᱚᱲᱟᱜ ᱛᱮᱭ ᱢᱚᱸᱰᱷᱟᱭᱮᱱᱟ᱾ ᱟᱫᱚ ᱵᱚᱭᱦᱟ, ᱚᱲᱟᱜ ᱮ ᱛᱤᱭᱟᱹᱜ ᱠᱮᱫᱟ, ᱚᱲᱟᱜ ᱦᱚᱸ ᱢᱩᱞᱩᱡ ᱞᱟᱸᱫᱟ ᱠᱟᱛᱮ ᱮ ᱵᱚᱞᱚᱭᱮᱱᱟ᱾ ᱟᱫᱚ ᱵᱚᱭᱦᱟ, ᱨᱟᱪᱟᱨᱮ ᱟᱡ ᱵᱟᱹᱦᱩᱭ ᱛᱟᱦᱮᱸ ᱠᱟᱱᱟ᱾ ᱟᱡ ᱵᱟᱹᱦᱩ ᱫᱚ ᱟᱡ ᱡᱟᱶᱟᱭ ᱢᱩᱞᱩᱡ ᱞᱟᱸᱫᱟ ᱠᱟᱛᱮ ᱮ ᱵᱚᱞᱚᱭᱮᱱ ᱠᱷᱟᱱ ᱢᱚᱱᱮ ᱢᱚᱱᱮᱛᱮ ᱦᱩᱫᱤᱥ ᱫᱟ, ᱛᱤᱦᱤᱧ ᱫᱚ ᱤᱧ ᱡᱟᱶᱟᱭ ᱫᱚᱭ ᱪᱤᱠᱟᱹᱣ ᱠᱟᱱᱟ, ᱠᱟᱡᱟᱠ ᱮ ᱞᱟᱸᱫᱟᱭᱮᱫ ᱠᱟᱱ᱾ ᱵᱚᱭᱦᱟ, ᱛᱚᱵᱮ ᱠᱷᱟᱱ ᱩᱱᱤ ᱵᱟᱹᱦᱩ ᱠᱩᱲᱤ ᱦᱚᱸ ᱠᱟᱡᱟᱠ ᱮ ᱞᱟᱸᱫᱟ ᱠᱮᱫᱟ, ᱠᱟᱡᱟᱠ ᱮ ᱞᱟᱸᱫᱟ ᱠᱮᱫᱟ᱾ ᱵᱚᱭᱦᱟ, ᱛᱚᱵᱮ ᱠᱷᱟᱱ ᱩᱱ ᱦᱤᱞᱳᱜ ᱫᱚ ᱟᱹᱰᱤ ᱢᱚᱡᱽ ᱛᱮ ᱫᱤᱱ ᱫᱚ ᱵᱤᱛᱟᱹᱣᱮᱱ ᱛᱟᱹᱠᱤᱱᱟ᱾ ᱛᱚᱵᱮ ᱵᱚᱭᱦᱟ, ᱫᱚᱥᱟᱨ ᱦᱤᱞᱳᱜ ᱩᱱᱤ ᱯᱮᱲᱟ ᱦᱚᱲ ᱟᱡ ᱵᱟᱹᱦᱩᱭ ᱢᱮᱛᱟᱭ ᱠᱟᱱᱟ, ᱛᱤᱦᱤᱧ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ, ᱪᱚᱞᱚ ᱵᱟᱡᱟᱨ ᱛᱮᱞᱟᱝ ᱪᱟᱞᱟᱣ ᱞᱮᱱ ᱜᱮ᱾ ᱟᱫᱚ ᱵᱚᱭᱦᱟ, ᱱᱚᱝᱠᱟᱭ ᱢᱮᱛᱟᱣᱫᱮ ᱠᱷᱟᱡ ᱩᱱᱤ ᱵᱟᱹᱦᱩ ᱠᱩᱲᱤ ᱦᱚᱸᱭ ᱥᱟᱯᱲᱟᱣ ᱮᱱᱟ, ᱥᱟᱯᱲᱟᱣ ᱮᱱᱟᱭ ᱟᱨ ᱵᱟᱡᱟᱨ ᱛᱮᱠᱤᱱ ᱪᱟᱞᱟᱣ ᱮᱱᱟ᱾ ᱵᱟᱡᱟᱨ ᱛᱮ ᱪᱟᱞᱟᱣ ᱠᱟᱛᱮ ᱥᱚᱭᱫᱟ ᱠᱚᱠᱤᱱ ᱦᱟᱛᱟᱣ ᱵᱟᱲᱟ ᱠᱮᱫᱟ ᱟᱨ ᱦᱟᱛᱟᱣ ᱵᱟᱲᱟ ᱠᱟᱛᱮ ᱦᱤᱡᱩᱜ ᱥᱚᱢᱚᱭ ᱢᱤᱫᱴᱮᱡ ᱨᱮᱥᱴᱩᱨᱮᱱᱴ ᱨᱮᱠᱤᱱ ᱵᱚᱞᱚᱭᱮᱱᱟ ᱫᱟᱠᱟ ᱡᱚᱢ᱾ ᱟᱫᱚ ᱵᱚᱭᱦᱟ, ᱫᱟᱠᱟ ᱩᱛᱩ ᱠᱤᱱ ᱡᱚᱢ ᱵᱟᱲᱟ ᱠᱮᱫᱟ᱾ ᱡᱚᱢ ᱵᱟᱲᱟ ᱠᱟᱛᱮ ᱟᱹᱰᱤ ᱟᱸᱴ ᱠᱤᱱ ᱠᱩᱥᱤᱭᱮᱱᱟ, ᱟᱹᱰᱤ ᱟᱸᱴ ᱠᱤᱱ ᱠᱩᱥᱤᱭᱮᱱᱟ᱾ ᱟᱨ ᱦᱤᱡᱩᱜ ᱥᱚᱢᱚᱭ ᱚᱸᱰᱮᱱᱤᱡ ᱣᱮᱴᱟᱨ ᱠᱷᱩᱥᱤᱛᱮ 500 ᱴᱟᱠᱟ ᱠᱤᱱ ᱮᱢ ᱦᱚᱴᱚ ᱟᱫᱮᱭᱟ᱾ ᱟᱫᱚ ᱵᱚᱭᱦᱟ, ᱩᱱᱤ ᱣᱮᱴᱟᱨ ᱦᱚᱸ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ᱾ ᱟᱨ ᱢᱚᱱᱮ ᱢᱚᱱᱮ ᱛᱮᱭ ᱢᱮᱱ ᱠᱮᱫᱟ, ᱛᱤᱦᱤᱧ ᱫᱚ ᱱᱚᱣᱟ ᱯᱚᱭᱥᱟ ᱛᱮᱫᱚ ᱤᱧ ᱨᱮᱱ ᱜᱤᱫᱽᱨᱟᱹ ᱢᱤᱫᱴᱮᱡ ᱥᱮᱛᱟ ᱦᱚᱯᱚᱱᱤᱧ ᱤᱫᱤᱣᱟᱭᱟ, ᱪᱮᱫᱟᱜ ᱥᱮ ᱛᱮ ᱟᱭᱢᱟ ᱫᱤᱱ ᱠᱷᱚᱱᱮ ᱢᱤᱛᱟᱹᱧ ᱠᱟᱱᱟ᱾ ᱵᱚᱭᱦᱟ, ᱛᱚᱵᱮ ᱠᱷᱟᱱ ᱩᱱᱤ ᱣᱮᱴᱟᱨ ᱦᱚᱸ ᱟᱭᱟᱜ ᱰᱤᱭᱩᱴᱤ ᱯᱩᱨᱟᱹᱣ ᱠᱮᱫ ᱛᱟᱭᱟ᱾ ᱟᱨ ᱯᱩᱨᱟᱹᱣ ᱠᱟᱛᱮ ᱦᱤᱡᱩᱜ ᱥᱚᱢᱚᱭ ᱵᱟᱡᱟᱨ ᱠᱷᱚᱱ ᱢᱤᱫᱴᱮᱡ ᱥᱮᱛᱟ ᱦᱚᱯᱚᱱᱮ ᱦᱟᱛᱟᱣ ᱛᱚᱨᱟ ᱠᱮᱫᱮᱭᱟ ᱟᱨ ᱚᱲᱟᱜ ᱛᱮᱭ ᱟᱹᱜᱩ ᱠᱮᱫᱮᱭᱟ᱾ ᱟᱫᱚ ᱵᱚᱭᱦᱟ, ᱟᱡ ᱨᱮᱱ ᱜᱤᱫᱽᱨᱟᱹ ᱦᱚᱸ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ, ᱪᱮᱫᱟᱜ ᱥᱮ ᱛᱮ ᱟᱡ ᱵᱟᱵᱟ ᱟᱭᱢᱟ ᱫᱤᱱ ᱠᱷᱚᱱᱮ ᱢᱮᱛᱟᱭ ᱠᱟᱱ ᱛᱟᱦᱮᱱᱟ, ᱥᱮᱛᱟ ᱦᱚᱯᱚᱱ ᱟᱹᱜᱩᱣᱟᱹᱧ ᱢᱮ᱾ ᱟᱫᱚ ᱵᱚᱭᱦᱟ, ᱩᱱᱤ ᱜᱤᱫᱽᱨᱟᱹ ᱦᱚᱸ ᱟᱹᱰᱤ ᱟᱸᱴᱮ ᱠᱩᱥᱤᱭᱮᱱᱟ᱾ ᱵᱚᱭᱦᱟ, ᱛᱚᱵᱮ ᱠᱷᱟᱱ ᱪᱮᱫ ᱪᱤᱠᱟᱹᱭᱮᱱᱟ? ᱛᱷᱚᱲᱟ ᱫᱤᱱ ᱵᱟᱫ ᱩᱱᱤ ᱥᱮᱛᱟ ᱢᱤᱫ ᱫᱤᱱ ᱱᱚᱝᱠᱟᱭ ᱵᱷᱩᱜ ᱠᱮᱫᱟ, ᱱᱚᱝᱠᱟᱭ ᱵᱷᱩᱜ ᱠᱮᱫᱟ, ᱚᱱᱟ ᱟᱛᱳ ᱨᱮᱱ ᱛᱤᱱᱟᱹᱜ ᱦᱚᱲ ᱠᱚ ᱛᱟᱦᱮᱸ ᱠᱟᱱᱟ ᱵᱟᱝ, ᱥᱟᱱᱟᱢ ᱦᱚᱲ ᱠᱚ ᱩᱰᱩᱠ ᱪᱟᱵᱟᱭᱮᱱᱟ᱾ ᱜᱤᱫᱟᱹᱨ ᱯᱤᱫᱟᱹᱨ, ᱦᱟᱲᱟᱢ ᱵᱩᱲᱦᱤ, ᱥᱟᱱᱟᱢ ᱦᱚᱲ ᱠᱚ ᱩᱰᱩᱠ ᱪᱟᱵᱟᱭᱮᱱᱟ ᱩᱱᱤ ᱥᱮᱛᱟᱣᱟᱜ ᱵᱷᱩᱜ ᱟᱸᱡᱚᱢ ᱛᱮ᱾ ᱵᱚᱭᱦᱟ, ᱛᱚᱵᱮ ᱠᱷᱟᱱ ᱞᱟᱹᱭᱛᱮ ᱵᱟᱯᱮ ᱯᱟᱹᱛᱭᱟᱹᱜᱼᱟ, ᱢᱤᱫ ᱜᱷᱟᱹᱲᱤ ᱵᱟᱫ ᱠᱷᱟᱡ ᱜᱮ ᱚᱱᱟ ᱟᱛᱳ ᱨᱮᱫᱚ ᱥᱮᱸᱜᱮᱞ ᱞᱟᱜᱟᱣᱱᱟ, ᱥᱮᱸᱜᱮᱞ ᱞᱟᱜᱟᱣᱱᱟ᱾ ᱟᱨ ᱚᱱᱟ ᱟᱛᱳ ᱨᱮ ᱛᱤᱱᱟᱹᱜ ᱚᱲᱟᱜ ᱛᱟᱦᱮᱸ ᱠᱟᱱᱟ ᱵᱟᱝ, ᱥᱟᱱᱟᱢ ᱞᱚ ᱛᱚᱨᱚᱡ ᱪᱟᱵᱟᱭᱮᱱᱟ᱾ ᱢᱮᱱᱠᱷᱟᱱ ᱵᱚᱭᱦᱟ, ᱦᱚᱲ ᱫᱚ ᱢᱤᱫᱴᱮᱡ ᱦᱚᱸ ᱵᱟᱠᱚ ᱪᱤᱠᱟ ᱞᱮᱱᱟ᱾ ᱟᱫᱚ ᱵᱚᱭᱦᱟ, ᱩᱱᱤ ᱣᱮᱴᱟᱨ ᱢᱚᱱᱮ ᱢᱚᱱᱮᱛᱮ ᱜᱩᱱᱟᱹᱱᱚᱜ ᱠᱟᱱᱟ, ᱩᱱᱠᱤᱱ ᱦᱚᱲ ᱡᱩᱫᱤ ᱨᱮᱥᱴᱩᱨᱮᱱᱴ ᱨᱮ 500 ᱴᱟᱠᱟ ᱵᱟᱹᱠᱤᱱ ᱮᱢ ᱠᱤᱧᱟᱹ, ᱛᱚᱵᱮ ᱠᱷᱟᱱ ᱤᱧ ᱦᱚᱸ ᱯᱟᱥᱮᱡ ᱱᱩᱭ ᱥᱮᱛᱟ ᱦᱚᱯᱚᱱ ᱫᱚ ᱵᱟᱹᱧ ᱦᱟᱛᱟᱣ ᱟᱹᱜᱩ ᱠᱮᱭᱟ᱾ ᱟᱨ ᱱᱩᱭ ᱥᱮᱛᱟ ᱦᱚᱯᱚᱱ ᱵᱟᱹᱧ ᱦᱟᱛᱟᱣ ᱟᱹᱜᱩ ᱠᱮᱭᱟ, ᱛᱚᱵᱮ ᱠᱷᱟᱱ ᱟᱞᱮ ᱟᱛᱳ ᱨᱮᱦᱚᱸ ᱪᱮᱫ ᱦᱩᱭ ᱠᱚᱜᱼᱟ, ᱚᱱᱟ ᱫᱚ ᱤᱧ ᱦᱚᱸ ᱵᱟᱹᱧ ᱞᱟᱹᱭ ᱫᱟᱲᱮ ᱠᱮᱭᱟ᱾ ᱟᱫᱚ ᱚᱱᱟᱛᱤᱧ ᱢᱮᱱᱟ ᱵᱚᱭᱦᱟ, ᱟᱵᱚ ᱵᱚᱱ ᱦᱩᱫᱤᱥ ᱠᱮᱭᱟ, ᱡᱩᱫᱤ ᱦᱚᱨ ᱨᱮ ᱩᱱᱤ ᱯᱮᱲᱟ ᱦᱚᱲ ᱛᱟᱹᱞᱤᱧ ᱟᱹᱞᱤᱧ ᱵᱟᱹᱞᱤᱧ ᱧᱟᱯᱟᱢ ᱠᱚᱜᱼᱟ ᱵᱚᱭᱦᱟ, ᱛᱚᱵᱮ ᱠᱷᱟᱱ ᱩᱱᱤ ᱯᱮᱲᱟ ᱦᱚᱲ ᱦᱚᱸ ᱛᱤᱱᱟᱹᱜ ᱴᱮᱱᱥᱚᱱ ᱨᱮᱪᱚᱭ ᱛᱟᱦᱮᱸ ᱠᱚᱜᱼᱟ ᱟᱨ ᱴᱮᱱᱥᱚᱱ ᱴᱮᱱᱥᱚᱱ ᱛᱮᱜᱮ ᱚᱲᱟᱜ ᱮ ᱪᱟᱞᱟᱣ ᱠᱚᱜᱼᱟ᱾ ᱢᱮᱱᱠᱷᱟᱱ ᱵᱚᱭᱦᱟ, ᱟᱹᱞᱤᱧ ᱞᱤᱧ ᱧᱟᱯᱟᱢ ᱮᱱᱟ ᱦᱚᱨ ᱨᱮ ᱟᱨ ᱜᱟᱞᱢᱟᱨᱟᱣ ᱵᱟᱲᱟ ᱠᱟᱛᱮ ᱩᱱᱤ ᱯᱮᱲᱟ ᱦᱚᱲ ᱠᱷᱩᱥᱤ ᱟᱨ ᱨᱟᱹᱥᱠᱟᱹ ᱥᱟᱞᱟᱜ ᱚᱲᱟᱜ ᱛᱮ ᱪᱟᱞᱟᱣ ᱮᱱᱟ᱾ ᱟᱨ ᱫᱚᱥᱟᱨ ᱦᱤᱞᱳᱜ ᱠᱷᱩᱥᱤ ᱟᱨ ᱨᱟᱹᱥᱠᱟᱹ ᱥᱟᱞᱟᱜ ᱵᱟᱡᱟᱨ ᱛᱮᱠᱤᱱ ᱪᱟᱞᱟᱣ ᱮᱱᱟ ᱟᱨ ᱨᱮᱥᱴᱩᱨᱮᱱᱴ ᱨᱮ ᱫᱟᱠᱟ ᱡᱚᱢ ᱵᱟᱲᱟ ᱠᱟᱛᱮ ᱠᱷᱩᱥᱤ ᱛᱮ ᱚᱸᱰᱮᱱᱤᱡ ᱣᱮᱴᱟᱨ 500 ᱴᱟᱠᱟ ᱠᱤᱱ ᱮᱢ ᱦᱚᱴᱚ ᱟᱫᱮᱭᱟ᱾ ᱟᱨ ᱩᱱᱤ ᱣᱮᱴᱟᱨ ᱦᱚᱸ ᱚᱱᱟ ᱯᱚᱭᱥᱟ ᱛᱮ ᱢᱤᱫᱴᱮᱡ ᱥᱮᱛᱟ ᱦᱚᱯᱚᱱᱮ ᱦᱟᱛᱟᱣ ᱠᱮᱫᱮᱭᱟ ᱟᱡ ᱨᱮᱱ ᱜᱤᱫᱽᱨᱟᱹ ᱞᱟᱹᱜᱤᱫ, ᱟᱨ ᱚᱲᱟᱜ ᱛᱮᱭ ᱤᱫᱤ ᱠᱮᱫᱮᱭᱟ᱾ ᱟᱨ ᱚᱲᱟᱜ ᱛᱮᱭ ᱤᱫᱤ ᱠᱮᱫᱮ ᱠᱷᱟᱱ ᱢᱤᱫ ᱫᱤᱱ ᱱᱚᱝᱠᱟᱭ ᱵᱷᱩᱜ ᱠᱮᱫᱟ, ᱱᱚᱝᱠᱟᱭ ᱵᱷᱩᱜ ᱠᱮᱫᱟ, ᱥᱟᱱᱟᱢ ᱦᱚᱲ ᱠᱚ ᱩᱰᱩᱠ ᱪᱟᱵᱟᱭᱮᱱᱟ, ᱜᱤᱫᱟᱹᱨ ᱯᱤᱫᱟᱹᱨ, ᱦᱟᱲᱟᱢ ᱵᱩᱲᱦᱤ᱾ ᱢᱮᱱᱠᱷᱟᱱ ᱵᱚᱭᱦᱟ, ᱥᱚᱝᱡᱳᱜᱽ ᱧᱮᱞ ᱢᱮ, ᱩᱱ ᱦᱤᱞᱳᱜ ᱜᱮ ᱚᱱᱟ ᱟᱛᱳ ᱨᱮ ᱥᱮᱸᱜᱮᱞ ᱞᱟᱜᱟᱣ ᱮᱱᱟ᱾ ᱢᱮᱱᱠᱷᱟᱱ ᱦᱚᱲ ᱫᱚ ᱢᱤᱫᱴᱮᱡ ᱦᱚᱸ ᱵᱟᱠᱚ ᱪᱤᱠᱟ ᱞᱮᱱᱟ᱾ ᱵᱚᱭᱦᱟ, ᱚᱱᱟᱛᱤᱧ ᱢᱮᱱᱟ, ᱱᱚᱣᱟ ᱥᱚᱝᱥᱟᱨ ᱨᱮ ᱟᱢ ᱡᱟᱦᱟᱸ ᱛᱤᱱᱟᱹᱜ ᱴᱮᱱᱥᱚᱱ ᱨᱮ ᱢᱮᱱᱟᱢ, ᱡᱟᱦᱟᱸ ᱛᱤᱱᱟᱹᱜ ᱴᱮᱱᱥᱚᱱ ᱨᱮ ᱢᱮᱱᱟᱢ, ᱡᱟᱦᱟᱸ ᱛᱤᱱᱟᱹᱜ ᱫᱩᱠ ᱟᱨ ᱛᱟᱠᱞᱤᱯ ᱨᱮ ᱢᱮᱱᱟᱢ, ᱢᱮᱱᱠᱷᱟᱱ ᱵᱚᱭᱦᱟ, ᱟᱢᱟᱜ ᱢᱮᱫᱦᱟ ᱨᱮ ᱠᱟᱨᱳᱲ ᱴᱟᱠᱟ ᱨᱮᱭᱟᱜ ᱢᱩᱥᱠᱟᱱ ᱦᱩᱭᱩᱜ ᱫᱚᱨᱠᱟᱨ᱾ ᱴᱷᱤᱠ ᱜᱮᱭᱟ, ᱡᱟᱦᱟᱸ ᱛᱤᱱᱟᱹᱜ ᱴᱮᱱᱥᱚᱱ ᱨᱮ ᱢᱮᱱᱟᱢ, ᱟᱢᱟᱜ ᱢᱮᱫᱦᱟ ᱨᱮ ᱠᱟᱨᱳᱲ ᱴᱟᱠᱟ ᱨᱮᱭᱟᱜ ᱢᱩᱥᱠᱟᱱ ᱦᱩᱭᱩᱜ ᱫᱚᱨᱠᱟᱨ᱾ ᱧᱮᱞᱟᱢ, ᱟᱢ ᱥᱟᱞᱟᱜ ᱢᱚᱡᱟ ᱜᱮ ᱦᱩᱭᱩᱜᱼᱟ᱾ ᱴᱷᱤᱠ ᱜᱮᱭᱟ, ᱵᱤᱱᱫᱟᱥ ᱛᱟᱦᱮᱱ ᱢᱮ ᱵᱚᱭᱦᱟ᱾ ᱱᱚᱣᱟ ᱥᱚᱝᱥᱟᱨ ᱨᱮ ᱡᱟᱦᱟᱸ ᱞᱮᱠᱟᱱ ᱥᱤᱪᱩᱭᱮᱥᱚᱱ ᱨᱮᱜᱮ ᱟᱢᱟᱜ ᱢᱚᱪᱟ ᱨᱮ ᱢᱩᱞᱩᱡ ᱞᱟᱸᱫᱟ ᱦᱟᱢᱮᱥᱟ ᱦᱩᱭᱩᱜ ᱫᱚᱨᱠᱟᱨ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾